ᱥᱟᱶᱦᱮᱫ ᱥᱟᱛᱟᱢ ᱨᱮᱱᱟᱜ ᱛᱤᱱᱟᱹᱝ ᱜᱟᱱ ᱠᱩᱠᱞᱤ ᱞᱟᱹᱱᱟᱹᱭ, ᱡᱟᱦᱟᱸ ᱫᱚ ᱚᱞ ᱪᱮᱢᱮᱫ ᱯᱩᱛᱷᱤ ᱨᱮᱭᱟᱜ ᱵᱚᱱ ᱧᱮᱞᱟ᱾ ᱮᱛᱚᱦᱚᱵ ᱠᱩᱠᱞᱤ ᱵᱚᱱ ᱧᱮᱞᱟ, ᱚᱱᱟ ᱦᱩᱭᱩᱜ ᱠᱟᱱᱟ, ᱦᱚᱴᱚᱜ ᱴᱚᱴᱠᱚ ᱟᱨ ᱨᱚᱦᱚᱲ ᱡᱚᱡᱚ ᱫᱚ ᱚᱠᱟ ᱞᱮᱠᱟ ᱥᱟᱰᱮᱭᱟ? ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ, ᱦᱚᱴᱚᱜ ᱴᱚᱴᱠᱚ ᱫᱚ ᱴᱚᱠᱚᱲ ᱴᱚᱠᱚᱲ ᱟᱨ ᱨᱚᱦᱚᱲ ᱡᱚᱡᱚ ᱫᱚ ᱨᱚᱠᱚᱲ ᱨᱚᱠᱚᱲ ᱥᱟᱰᱮᱭᱟ᱾ ᱫᱚᱥᱟᱨ ᱠᱩᱠᱞᱤ ᱫᱚ ᱦᱩᱭᱩᱜ ᱠᱟᱱᱟ, ᱟᱢ ᱫᱚ ᱚᱠᱚᱭ? ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ, ᱤᱧ ᱫᱚ ᱢᱚᱥᱚ᱾ ᱚᱱᱟ ᱚᱞ ᱪᱮᱢᱮᱫ ᱯᱩᱛᱷᱤ ᱨᱮ ᱡᱟᱦᱟᱸ ᱞᱮᱠᱟ ᱚᱞ ᱟᱠᱟᱱᱟ, ᱚᱱᱟ ᱠᱚ ᱞᱮᱠᱟ ᱛᱮᱜᱮ ᱱᱟᱦᱟᱜ ᱱᱚᱰᱮ ᱠᱩᱠᱞᱤ ᱟᱨ ᱞᱟᱹᱱᱟᱹᱭ ᱫᱚ ᱞᱟᱹᱭᱚᱜ ᱠᱟᱱᱟ᱾ ᱯᱮ ᱟᱱᱟᱜ ᱠᱩᱠᱞᱤ ᱦᱩᱭᱩᱜ ᱠᱟᱱᱟ, ᱚᱠᱚᱭᱮ ᱠᱚᱠᱞᱚᱣᱟ? ᱠᱚᱠᱚᱨ ᱠᱚ ᱠᱚᱠᱞᱚᱣᱟ᱾ ᱚᱠᱚᱭ ᱫᱚ ᱟᱢ ᱜᱚᱭᱚ? ᱤᱧ ᱟᱭᱳ, ᱟᱡ ᱟᱭᱳ ᱫᱚ ᱤᱧ ᱜᱚᱭᱚ᱾ ᱠᱚᱜ ᱦᱚᱴᱚᱜ ᱫᱚ ᱚᱠᱟ ᱞᱮᱠᱟᱱᱟ? ᱠᱚᱜ ᱦᱚᱴᱚᱜ ᱫᱚ ᱠᱚᱭᱰᱚᱜ ᱜᱮᱭᱟ᱾ ᱦᱚᱨᱚ ᱦᱚᱴᱚᱜ ᱫᱚ ᱚᱠᱟ ᱞᱮᱠᱟᱱᱟ? ᱦᱚᱨᱚ ᱦᱚᱴᱚᱜ ᱫᱚ ᱥᱚᱢᱰᱚᱜ ᱜᱮᱭᱟ᱾ ᱟᱵᱚ ᱫᱚᱵᱚ ᱪᱤᱞᱤ ᱠᱟᱱᱟ? ᱟᱵᱚ ᱫᱚᱵᱚ ᱦᱚᱲ ᱦᱚᱯᱚᱱ ᱠᱟᱱᱟ᱾ ᱟᱵᱚ ᱫᱚᱵᱚ ᱨᱚᱲᱟ᱾ ᱟᱵᱚ ᱪᱮᱫ ᱵᱚ ᱞᱚᱜᱚᱱᱚᱜᱼᱟ? ᱟᱵᱚ ᱫᱚ ᱚᱞᱚᱜ ᱵᱚ ᱞᱚᱜᱚᱱᱚᱜᱼᱟ᱾ ᱟᱵᱚ ᱪᱮᱫ ᱵᱚ ᱮᱛᱚ ᱡᱚᱝᱟ? ᱟᱵᱚ ᱫᱚ ᱚᱞ ᱟᱨ ᱨᱚᱲ ᱵᱚ ᱮᱛᱚ ᱡᱚᱝᱟ᱾ ᱪᱤᱞᱤ ᱫᱟᱨᱟᱭ ᱠᱟᱱᱟ ᱟᱨ ᱚᱠᱚᱭᱮ ᱨᱟᱨᱟᱜ ᱠᱟᱱᱟ? ᱵᱟᱱᱟᱭ ᱫᱟᱨᱟᱭ ᱠᱟᱱᱟ ᱟᱨ ᱨᱟᱱᱚᱭ ᱨᱟᱨᱟᱜ ᱠᱟᱱᱟ᱾ ᱪᱮᱫ ᱥᱚ ᱢᱚᱦᱠᱟᱵ ᱠᱟᱱᱟ? ᱵᱟᱦᱟ ᱵᱟᱦᱟᱜ ᱠᱟᱱᱟ ᱟᱨ ᱥᱚ ᱫᱚ ᱢᱚᱦᱠᱟᱵ ᱠᱟᱱᱟ᱾ ᱚᱠᱚᱭᱟᱜ ᱟᱜ ᱥᱟᱨ ᱤᱧ ᱵᱟᱹᱧ ᱥᱟᱵᱟ? ᱟᱢᱟᱜ ᱟᱜ ᱥᱟᱨ ᱤᱧ ᱵᱟᱹᱧ ᱥᱟᱵᱟ᱾ ᱚᱠᱚᱭᱟᱜ ᱯᱚᱛᱚᱵ ᱮᱢ ᱯᱟᱲᱦᱟᱣᱮᱫᱼᱟ? ᱟᱢ ᱟᱢᱟᱜ ᱯᱚᱛᱚᱵ ᱮᱢ ᱯᱟᱲᱦᱟᱣᱮᱫᱼᱟ᱾ ᱤᱧ ᱚᱠᱚᱭᱟᱜ ᱯᱚᱛᱚᱵ ᱤᱧ ᱯᱟᱲᱦᱟᱣᱮᱫᱼᱟ? ᱤᱧ ᱤᱧᱟᱹᱜ ᱯᱚᱛᱚᱵ ᱤᱧ ᱯᱟᱲᱦᱟᱣᱮᱫᱼᱟ᱾ ᱚᱠᱚᱭ ᱚᱞᱚᱜ ᱵᱟᱭ ᱵᱟᱰᱟᱭᱟ? ᱢᱟᱦᱟ ᱦᱟᱲᱟᱢ ᱚᱞᱚᱜ ᱵᱟᱭ ᱵᱟᱰᱟᱭᱟ᱾ ᱦᱚᱲ ᱦᱚᱯᱚᱱᱟᱜ ᱢᱟᱨᱟᱝ ᱰᱟᱦᱟᱨ ᱫᱚ ᱪᱮᱫ? ᱚᱞᱚᱜ ᱯᱚᱲᱦᱚᱱ ᱫᱚ ᱦᱚᱲ ᱦᱚᱯᱚᱱᱟᱜ ᱢᱟᱨᱟᱝ ᱰᱟᱦᱟᱨ ᱠᱟᱱᱟ᱾ ᱚᱠᱚᱭ ᱚᱱᱟ ᱵᱟᱭ ᱯᱟᱸᱡᱟᱭᱟ, ᱩᱱᱤ ᱫᱚ ᱪᱮᱫ ᱮ ᱪᱤᱠᱟᱹᱜᱼᱟ? ᱚᱠᱚᱭ ᱚᱱᱟ ᱵᱟᱭ ᱯᱟᱸᱡᱟᱭᱟ, ᱩᱱᱤ ᱫᱚ ᱪᱮᱫ ᱦᱚᱸ ᱵᱟᱭ ᱵᱟᱰᱟᱭ ᱡᱚᱝᱟ᱾ ᱪᱤᱞᱤ ᱠᱤᱱ ᱟᱹᱛᱤᱧ ᱠᱟᱱᱟ? ᱰᱟᱹᱨᱤ ᱠᱤᱱ ᱟᱹᱛᱤᱧ ᱠᱟᱱᱟ᱾ ᱰᱟᱹᱨᱤ ᱫᱚ ᱟᱵᱚᱨᱤᱱ ᱪᱤᱞᱤ ᱠᱚ? ᱰᱟᱹᱨᱤ ᱫᱚ ᱟᱵᱚᱨᱤᱱ ᱠᱟᱹᱢᱤ ᱠᱚ, ᱵᱟᱵᱚ ᱵᱤᱥᱤᱞ ᱠᱚᱣᱟ᱾ ᱪᱤᱞᱤ ᱨᱤᱯᱤ ᱨᱤᱯᱤᱜ ᱠᱟᱱᱟ? ᱨᱤᱪᱤᱭ ᱨᱤᱯᱤ ᱨᱤᱯᱤᱜ ᱠᱟᱱᱟ᱾ ᱪᱮᱫ ᱵᱤᱞᱤᱜ ᱠᱟᱱᱟ? ᱠᱟᱭᱨᱟ ᱵᱤᱞᱤᱜ ᱠᱟᱱᱟ᱾ ᱪᱮᱫ ᱟᱹᱰᱤ ᱥᱤᱵᱤᱞᱟ? ᱠᱟᱭᱨᱟ ᱵᱤᱞᱤ ᱟᱹᱰᱤ ᱥᱤᱵᱤᱞᱟ᱾ ᱫᱟᱹᱞ ᱟᱨ ᱫᱟᱠᱟ ᱦᱚᱸ ᱟᱹᱰᱤ ᱥᱤᱵᱤᱞᱟ᱾ ᱟᱢ ᱟᱭᱳ ᱪᱮᱫ ᱮ ᱪᱤᱠᱟᱹᱭᱮᱫᱼᱟ? ᱤᱧ ᱟᱭᱳᱭ ᱠᱟᱹᱢᱤ ᱠᱟᱱᱟ, ᱫᱟᱹᱞ ᱮ ᱨᱤᱨᱤᱫ ᱠᱟᱱᱟ᱾ ᱟᱢ ᱵᱟᱵᱟ ᱪᱮᱫ ᱮ ᱪᱤᱠᱟᱹᱭᱮᱫᱼᱟ? ᱤᱧ ᱵᱟᱵᱟ ᱫᱚᱭ ᱠᱟᱹᱢᱤ ᱠᱟᱱᱟ, ᱩᱱᱤ ᱫᱚᱭ ᱪᱟᱪᱟᱥ ᱠᱟᱱᱟ᱾ ᱦᱚᱲ ᱫᱚ ᱪᱮᱫ ᱠᱚ ᱪᱤᱠᱟᱹᱭᱮᱫᱼᱟ? ᱦᱚᱲ ᱠᱚ ᱠᱟᱹᱢᱤ ᱠᱟᱱᱟ, ᱩᱱᱠᱩ ᱫᱚ ᱦᱟᱥᱟ ᱠᱚ ᱥᱤᱭᱮᱫᱼᱟ, ᱤᱛᱟᱹ ᱠᱚ ᱮᱨᱮᱜᱼᱟ᱾ ᱟᱞᱟᱝ ᱚᱠᱟ ᱞᱮᱠᱟ ᱞᱟᱝ ᱛᱟᱦᱮᱱᱟ? ᱤᱧ ᱟᱨ ᱟᱢ, ᱟᱞᱟᱝ ᱵᱟᱱᱟ ᱦᱚᱲ ᱵᱟᱞᱟᱝ ᱫᱟᱬᱟᱱᱟ, ᱵᱟᱞᱟᱝ ᱫᱟᱯᱟᱞᱟ, ᱨᱚᱲ ᱞᱟᱝ ᱟᱸᱡᱚᱢᱟ ᱟᱨ ᱦᱚᱨ ᱞᱟᱝ ᱛᱟᱲᱟᱢᱟ᱾ ᱢᱟᱦᱟ ᱦᱟᱲᱟᱢ ᱪᱮᱫᱟᱜ ᱪᱮᱫ ᱦᱚᱸ ᱵᱟᱭ ᱵᱟᱰᱟᱭᱟ? ᱢᱟᱦᱟ ᱦᱟᱲᱟᱢ ᱚᱞᱚᱜ ᱵᱟᱭ ᱵᱟᱰᱟᱭ ᱛᱮ ᱨᱚᱲ ᱦᱚᱸ ᱵᱟᱭ ᱩᱭᱦᱟᱹᱨ ᱜᱚᱫᱟ ᱟᱨ ᱨᱚᱲ ᱦᱚᱸ ᱵᱟᱭ ᱜᱟᱱᱟ᱾ ᱚᱱᱮ ᱚᱱᱠᱟ ᱚᱞᱚᱜ ᱵᱟᱝ ᱵᱟᱰᱟᱭ ᱦᱚᱲ ᱫᱚ ᱡᱟᱦᱟᱱᱟᱜ ᱦᱚᱸ ᱵᱟᱠᱚ ᱩᱭᱦᱟᱹᱨ ᱡᱚᱝᱟ᱾ ᱨᱤᱪᱤ ᱪᱮᱫ ᱮᱢ ᱢᱮᱛᱟᱭ ᱠᱟᱱᱟ? ᱨᱤᱪᱤᱧ ᱢᱮᱛᱟᱭ ᱠᱟᱱᱟ, ᱨᱤᱯᱤ ᱨᱤᱯᱤ ᱪᱤᱞᱤᱢ ᱦᱟᱞᱚᱭᱮ ᱞᱟᱹᱜᱤᱫ? ᱤᱧ ᱫᱚ ᱟᱞᱚᱢ ᱦᱟᱞᱚᱭᱤᱧᱟ, ᱚᱦᱚᱢ ᱤᱫᱤ ᱠᱤᱧᱟ, ᱚᱱᱠᱟᱧ ᱢᱮᱛᱟᱭ ᱠᱟᱱᱟ᱾ ᱦᱚᱲ ᱠᱚ ᱞᱮᱠᱟ ᱟᱵᱚ ᱪᱮᱫ ᱵᱚ ᱪᱤᱠᱟᱹᱭᱟ? ᱦᱚᱲ ᱠᱚ ᱠᱟᱹᱢᱤ ᱠᱟᱱᱟ, ᱦᱟᱥᱟ ᱠᱚ ᱥᱤᱭᱮᱜᱼᱟ, ᱤᱛᱟᱹ ᱠᱚ ᱚᱢᱚᱱᱚᱜ ᱠᱟᱱᱟ᱾ ᱟᱵᱚ ᱦᱚᱸᱵᱚ ᱠᱟᱹᱢᱤᱭᱟ, ᱡᱚᱢᱟᱜ ᱵᱚ ᱡᱚ ᱦᱚᱪᱚᱭᱟ, ᱟᱫᱚ ᱵᱚ ᱜᱚᱫᱟ ᱟᱨ ᱵᱚ ᱡᱚᱢᱟ᱾ ᱟᱵᱚ ᱫᱚ ᱚᱞ ᱦᱚᱸᱵᱚ ᱚᱞᱚᱜᱼᱟ ᱟᱨ ᱠᱟᱹᱢᱤ ᱦᱚᱸᱵᱚ ᱠᱟᱹᱢᱤᱭᱟ, ᱟᱹᱠᱤᱞ ᱵᱚ ᱦᱟᱨᱟ ᱡᱚᱝᱟ, ᱡᱚᱢᱟᱜ ᱵᱚ ᱟᱨᱡᱟᱣ ᱡᱚᱝᱟ᱾ ᱠᱩᱱᱩ ᱰᱟᱹᱨᱤ ᱜᱩᱯᱤ ᱠᱟᱛᱷᱟ ᱚᱞ ᱯᱮ᱾ ᱠᱩᱱᱩ ᱫᱚ ᱰᱟᱹᱨᱤ ᱜᱩᱯᱤᱭᱟ, ᱯᱚᱛᱚᱵ ᱦᱚᱸᱭ ᱥᱟᱵ ᱛᱟᱨᱟ ᱠᱟᱜᱼᱟ᱾ ᱩᱱᱤ ᱫᱚ ᱜᱩᱯᱤ ᱛᱩᱞᱩᱡ ᱦᱚᱸᱭ ᱯᱟᱲᱦᱟᱜᱼᱟ ᱤᱧ ᱦᱚᱸ ᱰᱟᱹᱨᱤᱧ ᱜᱩᱯᱤᱭᱟ, ᱯᱚᱛᱚᱵ ᱟᱨ ᱟᱜᱼᱥᱟᱨ ᱠᱚᱧ ᱤᱫᱤ ᱛᱟᱨᱟ ᱠᱟᱜᱼᱟ᱾ ᱠᱟᱹᱦᱩ ᱠᱚ ᱠᱩᱲᱤᱫ ᱠᱚ ᱦᱤᱡᱩᱜᱼᱟ ᱟᱨ ᱛᱩᱭᱩ ᱠᱚᱦᱚᱸ ᱠᱚ ᱦᱤᱡᱩᱜᱼᱟ᱾ ᱩᱱᱠᱩᱧ ᱛᱩᱧ ᱫᱟᱨᱟᱢ ᱜᱚᱫ ᱠᱚᱣᱟ᱾ ᱴᱚᱜ ᱜᱚᱫᱚᱜ ᱟᱠᱚ ᱟᱹᱰᱤ ᱨᱟᱹᱥᱠᱟᱹ᱾ ᱟᱫᱚ ᱛᱤᱱᱤᱛᱚᱢ ᱯᱟᱲᱦᱟᱜᱼᱟ? ᱡᱟᱹᱦᱤᱫ ᱰᱟᱹᱨᱤ ᱠᱚ ᱟᱹᱛᱤᱧᱟ, ᱩᱱᱤ ᱛᱤᱧ ᱯᱟᱲᱦᱟᱣ ᱵᱟᱲᱟ ᱜᱚᱫᱟ ᱟᱨ ᱰᱟᱹᱨᱤ ᱟᱹᱪᱩᱨ ᱠᱚ ᱡᱚᱦᱚᱜ ᱫᱚ ᱚᱱᱟ ᱠᱚᱧ ᱩᱭᱦᱟᱹᱨ ᱵᱟᱲᱟᱭᱟ᱾ ᱟᱯᱮ ᱚᱲᱟᱜ ᱠᱟᱛᱷᱟ ᱚᱞ ᱯᱮ᱾ ᱟᱞᱮ ᱫᱚ ᱢᱟᱨᱟᱝ ᱚᱲᱟᱜ ᱨᱮᱞᱮ ᱛᱟᱦᱮᱱᱟ᱾ ᱟᱞᱮ ᱨᱮᱱ ᱰᱟᱹᱨᱤ ᱠᱚ ᱢᱮᱱᱟᱜ ᱠᱚᱣᱟ᱾ ᱩᱱᱠᱩ ᱫᱚ ᱜᱚᱲᱟ ᱨᱮᱠᱚ ᱛᱟᱦᱮᱱᱟ᱾ ᱟᱞᱮᱭᱟᱜ ᱵᱟᱲᱜᱮ ᱢᱮᱱᱟᱜᱼᱟ᱾ ᱚᱸᱰᱮ ᱫᱚ ᱟᱹᱰᱤ ᱜᱟᱱ ᱫᱟᱨᱮ ᱠᱚ ᱢᱮᱱᱟᱜᱼᱟ ᱟᱨ ᱡᱚᱜ ᱠᱟᱱᱟ᱾ ᱟᱢ ᱟᱯᱮᱭᱟᱜ ᱵᱟᱲᱜᱮ ᱪᱮᱫᱟᱜ ᱮᱢ ᱦᱚᱨᱦᱚᱭᱟ? ᱟᱞᱮᱭᱟᱜ ᱵᱟᱲᱜᱮ ᱨᱮ ᱫᱟᱨᱮ ᱠᱚ ᱢᱮᱱᱟᱜᱼᱟ᱾ ᱫᱟᱨᱮ ᱨᱮ ᱡᱚ ᱠᱚ ᱡᱚ ᱟᱠᱟᱱᱟ᱾ ᱠᱟᱭᱨᱟ ᱫᱚ ᱵᱤᱞᱤᱜ ᱞᱟᱹᱜᱤᱫ᱾ ᱟᱹᱰᱤ ᱜᱤᱧ ᱨᱟᱹᱥᱠᱟᱹᱜ ᱠᱟᱱᱟ᱾ ᱚᱱᱟ ᱠᱚ ᱱᱟᱦᱟᱜ ᱤᱧ ᱡᱚᱢᱟ᱾ ᱫᱟᱠᱟ ᱵᱟᱞᱮ ᱦᱩᱭᱩᱜ ᱨᱮᱦᱚᱸ ᱟᱫᱚ ᱵᱟᱹᱧ ᱨᱮᱸᱜᱮᱡᱚᱜᱼᱟ᱾ ᱤᱧ ᱚᱱᱟᱛᱮ ᱵᱟᱲᱜᱮᱧ ᱦᱚᱨᱦᱚᱭᱟ᱾ ᱢᱮᱨᱚᱢ ᱠᱚᱧ ᱞᱟᱜᱟ ᱵᱟᱲᱟ ᱠᱚᱣᱟ᱾ ᱢᱮᱨᱚᱢ ᱠᱚ ᱵᱟᱹᱱᱩᱜ ᱡᱚᱦᱚᱜ ᱫᱚ ᱯᱚᱛᱚᱵ ᱤᱧ ᱯᱟᱲᱦᱟᱣᱟ ᱟᱨᱤᱧ ᱚᱞᱚᱜᱼᱟ᱾ ᱟᱢ ᱟᱭᱳ ᱟᱨ ᱵᱟᱵᱟ ᱚᱠᱟ ᱞᱮᱠᱟ ᱠᱤᱱ ᱫᱩᱞᱟᱹᱲ ᱢᱮᱭᱟ? ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ, ᱤᱧ ᱟᱭᱳ ᱟᱨ ᱵᱟᱵᱟ ᱟᱹᱰᱤ ᱠᱤᱱ ᱫᱩᱞᱟᱹᱲᱤᱧᱟ᱾ ᱤᱧ ᱵᱟᱵᱟ ᱫᱚ ᱟᱹᱲᱤᱡ ᱮ ᱵᱩᱜᱤᱭᱟ᱾ ᱪᱟᱛᱚᱢ ᱠᱚ, ᱴᱮᱸᱜᱚᱡ ᱠᱚ, ᱫᱚᱛᱚ ᱠᱚ ᱟᱨ ᱯᱚᱛᱚᱵ ᱠᱚᱭ ᱠᱤᱨᱤᱧᱟᱹᱧ ᱠᱟᱱᱟ᱾ ᱤᱧ ᱟᱭᱳ ᱦᱚᱸ ᱟᱹᱲᱤᱡ ᱮ ᱱᱟᱯᱟᱭᱟ᱾ ᱫᱟᱠᱟ ᱩᱛᱩ ᱠᱚᱭ ᱤᱥᱤᱱ ᱜᱚᱫᱟ, ᱟᱫᱚᱭ ᱮᱢ ᱜᱚᱫ ᱟᱹᱧᱟ᱾ ᱥᱤᱵᱤᱞ ᱜᱮ᱾ ᱤᱧ ᱟᱭᱳ ᱵᱟᱵᱟ ᱛᱤᱠᱤᱱ ᱚᱞᱚᱜ ᱠᱚᱦᱚᱸ ᱠᱤᱱ ᱞᱟᱹᱭᱟᱹᱧᱟ, ᱠᱟᱹᱢᱤ ᱠᱚᱦᱚᱸ ᱠᱤᱱ ᱞᱟᱹᱭᱟᱹᱧᱟ᱾ ᱵᱟᱝ ᱟᱹᱛᱤᱧ ᱡᱚᱦᱚᱜ ᱫᱚ ᱤᱧ ᱵᱟᱵᱟ ᱟᱹᱲᱤᱡ ᱮ ᱨᱩᱦᱤᱫᱟ, ᱤᱧ ᱟᱭᱳ ᱟᱹᱲᱤᱡ ᱮ ᱟᱹᱲᱤᱥᱚᱜᱼᱟ᱾ ᱰᱷᱤᱝᱠᱤ ᱨᱮᱱᱟᱜ ᱜᱚᱲᱦᱚᱱ ᱚᱞ ᱯᱮ᱾ ᱰᱷᱤᱝᱠᱤ ᱨᱮᱫᱚ ᱦᱩᱲᱩ ᱠᱚ ᱦᱩᱲᱩᱝᱟ᱾ ᱰᱷᱤᱝᱠᱤ ᱫᱚ ᱠᱟᱴ ᱨᱮᱭᱟᱜ ᱠᱟᱱᱟ᱾ ᱰᱟᱸᱰᱟ ᱨᱮᱫᱚ ᱱᱤᱜᱷᱟᱹ ᱟᱱᱟ᱾ ᱠᱷᱩᱱᱴᱤ ᱠᱷᱟᱯ ᱨᱮ ᱫᱚᱲᱚᱢ ᱠᱚᱜᱼᱟ᱾ ᱵᱚᱦᱚᱜ ᱨᱮᱫᱚ ᱢᱩᱥᱟᱹᱨ ᱟᱱᱟ᱾ ᱚᱱᱟ ᱞᱟᱛᱟᱨ ᱨᱮᱫᱚ ᱠᱟᱺᱰᱤ ᱢᱮᱱᱟᱜᱼᱟ᱾ ᱚᱸᱰᱮ ᱜᱮ ᱦᱩᱲᱩ ᱫᱚᱠᱚ ᱮᱢ ᱠᱟᱜᱼᱟ᱾ ᱟᱫᱚ ᱰᱷᱤᱝᱠᱤ ᱪᱩᱯᱤ ᱠᱚ ᱞᱮᱵᱮᱫᱟ ᱞᱮᱛᱟᱲ ᱞᱮᱛᱟᱲ ᱟᱹᱰᱤ ᱫᱷᱟᱣ᱾ ᱛᱟᱭᱚᱢ ᱦᱩᱲᱩ ᱨᱮᱱᱟᱜ ᱦᱮᱲᱮ ᱦᱩᱨᱩᱲ ᱠᱟᱛᱮ ᱡᱷᱟᱠ ᱡᱷᱟᱠ ᱪᱟᱣᱞᱮᱜᱼᱟ᱾ ᱜᱚᱲᱚᱢ ᱵᱩᱰᱷᱤ ᱪᱮᱫ ᱮ ᱠᱟᱹᱢᱤᱭᱟ? ᱱᱚᱣᱟ ᱨᱮᱱᱟᱜ ᱞᱟᱹᱱᱟᱹᱭ ᱫᱚ ᱵᱟᱲᱜᱮ ᱨᱮᱱᱟᱜ ᱠᱟᱥᱠᱚᱢ ᱡᱚ ᱜᱚᱫ ᱠᱟᱛᱮ ᱚᱸᱰᱮ ᱠᱷᱚᱱ ᱛᱩᱞᱟᱹᱢ ᱠᱚ ᱥᱟᱞᱟ ᱚᱰᱚᱠ ᱠᱟᱛᱮ ᱚᱱᱟ ᱠᱚ ᱜᱚᱲᱚᱢ ᱵᱩᱰᱷᱤ ᱫᱚᱭ ᱯᱷᱮᱛᱮᱫ ᱯᱷᱤᱫᱽᱞᱤᱭᱟ᱾ ᱟᱫᱚᱭ ᱛᱟᱠᱚᱭᱟ ᱪᱟᱨᱠᱷᱟ ᱨᱮ᱾ ᱟᱡᱟᱜ ᱛᱤ ᱠᱷᱚᱱ ᱵᱷᱩᱨ ᱵᱷᱩᱨ ᱥᱩᱛᱟᱹᱢ ᱜᱮ ᱨᱮᱞᱟᱣ ᱚᱰᱚᱠ ᱚᱪᱚᱭᱟ᱾ ᱟᱢ ᱦᱟᱛᱚᱢ ᱪᱮᱫ ᱮ ᱪᱤᱠᱟᱹᱭᱮᱫᱼᱟ? ᱦᱟᱛᱚᱢ ᱫᱚᱭ ᱫᱟᱠᱟᱭᱮᱫ ᱠᱟᱱᱟ᱾ ᱪᱩᱞᱦᱟᱹ ᱨᱮ ᱥᱮᱸᱜᱮᱞ ᱮ ᱡᱩᱞ ᱟᱠᱟᱫᱼᱟ᱾ ᱚᱱᱟ ᱪᱮᱛᱟᱱ ᱨᱮ ᱴᱩᱠᱩᱡ ᱮ ᱪᱚᱸᱫᱟ ᱟᱠᱟᱫᱼᱟ᱾ ᱴᱩᱠᱩᱡ ᱨᱮᱫᱚ ᱫᱟᱜ ᱮ ᱮᱢ ᱟᱠᱟᱫᱼᱟ᱾ ᱫᱟᱜ ᱨᱮ ᱪᱟᱣᱞᱮ ᱠᱷᱟᱫᱽᱞᱮ ᱟᱠᱟᱫᱼᱟ᱾ ᱫᱟᱜ ᱟᱨ ᱪᱟᱣᱞᱮ ᱫᱚ ᱦᱮᱰᱮᱡᱚᱜ ᱠᱟᱱᱟ᱾ ᱦᱟᱛᱚᱢ ᱚᱱᱟ ᱠᱚᱭ ᱜᱷᱟᱱᱴᱟᱭᱮᱫ ᱠᱟᱱᱟ᱾ ᱪᱟᱣᱞᱮ ᱦᱚᱸ ᱟᱫᱚ ᱫᱟᱠᱟᱜ ᱠᱟᱱᱟ, ᱯᱩᱸᱰ ᱜᱮ, ᱞᱟᱹᱵᱤᱫ ᱜᱮ ᱟᱨ ᱞᱩᱴᱠᱩᱢ ᱜᱮ᱾ ᱦᱟᱛᱚᱢᱮ ᱟᱬᱜᱚᱭ ᱞᱟᱹᱜᱤᱫ ᱟᱫᱚᱧ ᱢᱮᱛᱟᱭ ᱠᱟᱱᱟ, "ᱮ ᱦᱟᱛᱚᱢ, ᱟᱞᱚᱢ ᱟᱹᱬᱤᱡᱟ, ᱢᱟᱹᱰᱤ ᱢᱮ ᱵᱟᱲᱮ, ᱞᱚᱞᱚ ᱫᱟᱜ ᱛᱚᱣᱟ ᱞᱮᱠᱟ ᱥᱤᱵᱤᱞᱟ᱾" ᱠᱟᱹᱨᱩ ᱥᱤᱭᱳᱜ ᱠᱟᱛᱷᱟ ᱚᱞ ᱯᱮ᱾ ᱠᱟᱹᱨᱩ ᱥᱤᱭᱳᱜ ᱮ ᱥᱮᱱᱚᱜ ᱠᱟᱱᱟ᱾ ᱛᱟᱨᱮᱱ ᱨᱮ ᱱᱟᱦᱮᱞ ᱮ ᱜᱚᱜ ᱟᱠᱟᱫᱼᱟ᱾ ᱰᱟᱨᱟ ᱫᱚᱭ ᱞᱟᱜᱟ ᱟᱠᱟᱫ ᱠᱤᱱᱟ᱾ ᱛᱟᱨᱮᱱ ᱨᱮ ᱟᱨᱟᱬ ᱟᱠᱟᱣᱟᱫ ᱠᱤᱱᱟ᱾ ᱟᱨᱟᱬ ᱨᱮ ᱡᱚᱛᱮ ᱢᱮᱱᱟᱜᱼᱟ᱾ ᱚᱱᱟᱛᱮ ᱦᱚᱴᱚᱜ ᱨᱮᱭ ᱛᱚᱞ ᱟᱠᱟᱫ ᱠᱤᱱᱟ᱾ ᱵᱟᱹᱫᱽ ᱮ ᱥᱮᱴᱮᱨ ᱞᱮᱱᱠᱷᱟᱱ ᱠᱟᱹᱨᱩ ᱫᱚ ᱟᱫᱚ ᱱᱟᱦᱮᱞ ᱮ ᱡᱚᱲᱟᱣᱟ᱾ ᱟᱨᱟᱬ ᱨᱮ ᱱᱟᱜᱽᱞᱮ ᱢᱮᱱᱟᱜᱼᱟ᱾ ᱚᱱᱟᱛᱮ ᱱᱟᱦᱟᱜ ᱤᱥᱤᱭ ᱯᱟᱹᱥᱤᱭᱟ᱾ ᱟᱫᱚ ᱠᱟᱬᱵᱟᱭ ᱥᱟᱵ ᱜᱚᱫᱟ ᱟᱨᱮ ᱢᱮᱱ ᱜᱚᱫᱟ, "ᱦᱤᱨ ᱦᱤᱨ!" ᱰᱟᱨᱟ ᱫᱚᱠᱤᱱ ᱛᱟᱲᱟᱢ ᱜᱚᱫᱟ᱾ ᱱᱟᱦᱮᱞ ᱟᱫᱚ ᱥᱤ ᱤᱫᱤᱜᱼᱟ᱾ ᱟᱵᱚ ᱟᱹᱛᱩ ᱠᱟᱛᱷᱟ ᱚᱞ ᱯᱮ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ, ᱟᱵᱚ ᱟᱹᱛᱩ ᱟᱹᱲᱤᱡ ᱡᱩᱛᱟ ᱫᱤᱲᱦᱟᱹ ᱪᱮᱛᱟᱱ ᱨᱮ ᱢᱮᱱᱟᱜᱼᱟ᱾ ᱠᱩᱞᱦᱤ ᱦᱚᱸ ᱥᱚᱡᱷᱮ ᱜᱮᱭᱟ᱾ ᱠᱩᱞᱦᱤ ᱦᱟᱱᱟ ᱥᱟᱦᱟ, ᱱᱚᱣᱟ ᱥᱟᱦᱟ, ᱫᱷᱟᱹᱲ ᱛᱮ ᱚᱲᱟᱜ ᱠᱚ ᱢᱮᱱᱟᱜᱼᱟ ᱡᱩᱛ ᱜᱮ᱾ ᱠᱩᱞᱦᱤ ᱢᱩᱪᱟᱹᱫ ᱨᱮ ᱤᱥᱠᱩᱞ ᱢᱮᱱᱟᱜᱼᱟ᱾ ᱤᱥᱠᱩᱞ ᱯᱟᱨᱚᱢ ᱨᱮ ᱴᱟᱺᱰᱤ ᱢᱮᱱᱟᱜᱼᱟ᱾ ᱴᱟᱺᱰᱤ ᱯᱟᱨᱚᱢ ᱨᱮ ᱵᱟᱹᱫᱽ ᱢᱮᱱᱟᱜᱼᱟ᱾ ᱵᱟᱹᱫᱽ ᱯᱟᱨᱚᱢ ᱨᱮ ᱜᱟᱰᱟ ᱢᱮᱱᱟᱜᱼᱟ᱾ ᱜᱟᱰᱟ ᱟᱲᱮ ᱨᱮᱫᱚ ᱵᱤᱨ ᱢᱮᱱᱟᱜᱼᱟ᱾ ᱟᱹᱛᱩ ᱨᱮᱫᱚ ᱵᱚ ᱛᱟᱦᱮᱱᱟ, ᱠᱩᱞᱦᱤ ᱨᱮᱫᱚ ᱵᱚ ᱛᱟᱲᱟᱢᱮᱜᱼᱟ ᱟᱨ ᱵᱚ ᱮᱱᱮᱡ ᱩᱱᱩᱡ ᱠᱟᱱᱟ᱾ ᱤᱥᱠᱩᱞ ᱨᱮᱫᱚ ᱵᱚ ᱚᱞᱚᱜ ᱠᱟᱱᱟ, ᱴᱟᱺᱰᱤ ᱨᱮᱫᱚ ᱵᱚ ᱜᱩᱯᱤ ᱠᱟᱱᱟ, ᱵᱟᱹᱫᱽ ᱨᱮᱫᱚ ᱵᱚ ᱠᱟᱹᱢᱤ ᱠᱟᱱᱟ, ᱜᱟᱰᱟ ᱨᱮᱫᱚ ᱵᱚ ᱩᱢ ᱠᱟᱱᱟ ᱟᱨ ᱫᱟᱜ ᱠᱚᱦᱚᱸ ᱵᱚ ᱞᱩᱭᱮᱫ ᱠᱟᱱᱟ᱾ ᱦᱟᱹᱠᱩ ᱠᱚᱵᱚ ᱥᱟᱵᱮᱫ ᱠᱚᱣᱟ᱾ ᱟᱨ ᱵᱤᱨ ᱨᱮᱫᱚ ᱥᱟᱠᱟᱢ ᱠᱚᱵᱚ ᱦᱮᱡᱟ ᱟᱨ ᱪᱮᱬᱮ ᱠᱚᱵᱚ ᱥᱟᱸᱜᱷᱟᱨ ᱠᱚᱣᱟ᱾ ᱟᱵᱚ ᱟᱹᱛᱩ ᱟᱹᱰᱤ ᱨᱟᱹᱥᱠᱟᱹ ᱟᱱᱟᱝ᱾ ᱦᱟᱱᱮ ᱧᱮᱞᱚᱜ ᱠᱟᱱ, ᱪᱮᱫ ᱧᱮᱞᱚᱜ ᱠᱟᱱ, ᱚᱞ ᱵᱩᱴᱟᱹᱭ ᱯᱮ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ, ᱦᱟᱱᱮ ᱧᱮᱞᱚᱜ ᱠᱟᱱᱟ, ᱵᱩᱨᱩ ᱧᱮᱞᱚᱜ ᱠᱟᱱᱟ, ᱚᱛ ᱠᱷᱚᱱ ᱫᱚ ᱩᱥᱩᱞ ᱟᱠᱟᱱᱟ, ᱦᱮᱸᱫᱮ ᱜᱮ ᱧᱮᱞᱚᱜ ᱠᱟᱱᱟ᱾ ᱫᱟᱨᱮ ᱠᱚ ᱢᱮᱱᱟᱜᱼᱟ, ᱠᱩᱞ ᱵᱟᱱᱟ ᱠᱚᱦᱚᱸ ᱢᱮᱱᱟᱜ ᱠᱚᱣᱟ ᱟᱨ ᱦᱟᱹᱛᱤ ᱠᱚ ᱢᱮᱱᱟᱜ ᱠᱚᱣᱟ᱾ ᱦᱟᱱᱮ ᱧᱮᱞᱚᱜ ᱠᱟᱱᱟ, ᱥᱮᱨᱢᱟ ᱧᱮᱞᱚᱜ ᱠᱟᱱᱟ, ᱛᱤᱱᱟᱹᱝ ᱪᱚᱝ ᱥᱟᱺᱜᱤᱧ ᱟᱠᱟᱱᱟ, ᱞᱤᱞ ᱜᱮ ᱧᱮᱞᱚᱜ ᱠᱟᱱᱟ᱾ ᱥᱤᱧ ᱵᱚᱸᱜᱟ ᱢᱮᱱᱟᱭᱟ, ᱪᱟᱸᱫᱚ ᱦᱚᱸ ᱢᱮᱱᱟᱭᱟ, ᱤᱯᱤᱞ ᱮᱸᱜᱮᱞ ᱢᱮᱱᱟᱜ ᱠᱚᱣᱟ ᱟᱨ ᱦᱚᱭ ᱨᱤᱢᱤᱞ ᱠᱚᱦᱚᱸ ᱢᱮᱱᱟᱜᱼᱟ᱾ ᱪᱮᱫ ᱠᱟᱹᱢᱤ ᱫᱚ ᱥᱟᱹᱨᱤ ᱠᱟᱹᱢᱤ ᱠᱟᱱᱟ? ᱪᱟᱥ ᱠᱟᱹᱢᱤ ᱫᱚ ᱥᱟᱹᱨᱤ ᱠᱟᱹᱢᱤ ᱠᱟᱱᱟ᱾ ᱚᱱᱟ ᱤᱠᱤᱡ ᱪᱮᱫ ᱠᱟᱹᱢᱤ ᱛᱤᱥ ᱦᱚᱸ ᱵᱟᱵᱚ ᱦᱤᱲᱤᱧᱟ? ᱞᱟᱹᱱᱟᱹᱭ, ᱚᱱᱟ ᱤᱠᱤᱡ ᱚᱞᱚᱜ ᱠᱟᱹᱢᱤ ᱛᱤᱥ ᱦᱚᱸ ᱵᱟᱵᱚ ᱦᱤᱲᱤᱧᱟ᱾ ᱥᱤᱢ ᱟᱨ ᱠᱟᱹᱦᱩ ᱪᱮᱫ ᱠᱚ ᱪᱤᱠᱟᱹᱭᱮᱫᱼᱟ? ᱥᱤᱢ ᱫᱚᱠᱚ ᱠᱩᱲᱠᱩᱪᱩᱫᱮᱜᱼᱟ ᱟᱨ ᱠᱟᱹᱦᱩ ᱫᱚᱠᱚ ᱠᱟᱜ ᱮᱫ ᱠᱟᱱᱟ᱾ ᱪᱤᱞᱤ ᱪᱩᱲᱩᱵ ᱪᱩᱲᱩᱵ ᱵᱟᱲᱟᱭ ᱠᱟᱱᱟ? ᱪᱩᱴᱩ ᱪᱩᱲᱩᱵ ᱪᱩᱲᱩᱵ ᱮ ᱫᱚᱱ ᱡᱚᱝ ᱠᱟᱱᱟ᱾ ᱚᱠᱚᱭ ᱪᱤᱞᱤ ᱜᱩᱯᱤ ᱠᱟᱱᱟ? ᱠᱩᱱᱩ ᱰᱟᱹᱨᱤ ᱜᱩᱯᱤ ᱠᱟᱱᱟ᱾ ᱠᱩᱱᱩ ᱜᱩᱯᱤ ᱛᱩᱞᱩᱡ ᱪᱮᱫ ᱮ ᱥᱟᱵ ᱛᱟᱨᱟ ᱠᱟᱜᱼᱟ? ᱠᱩᱱᱩ ᱫᱚ ᱜᱩᱯᱤ ᱛᱮ ᱯᱚᱛᱚᱵ ᱠᱚᱭ ᱤᱫᱤ ᱛᱟᱨᱟ ᱠᱟᱜᱼᱟ᱾ ᱩᱱᱤ ᱫᱚ ᱜᱩᱯᱤ ᱛᱩᱞᱩᱡ ᱦᱚᱸᱭ ᱯᱟᱲᱦᱟᱜᱼᱟ᱾ ᱟᱢ ᱫᱚ ᱜᱩᱯᱤ ᱛᱮ ᱪᱮᱫ ᱮᱢ ᱤᱫᱤ ᱛᱟᱨᱟᱭᱟ? ᱤᱧ ᱫᱚ ᱰᱟᱹᱨᱤ ᱜᱩᱯᱤ ᱡᱚᱦᱚᱜ ᱯᱚᱛᱚᱵ ᱠᱚ, ᱴᱮᱸᱜᱚᱡ ᱠᱚ ᱟᱨ ᱟᱜ ᱥᱟᱨ ᱠᱚᱧ ᱤᱫᱤ ᱛᱟᱨᱟ ᱠᱟᱜᱼᱟ᱾ ᱪᱤᱞᱤ ᱠᱚᱢ ᱛᱩᱧ ᱫᱟᱨᱟᱢ ᱠᱚᱣᱟ? ᱠᱟᱹᱦᱩ ᱠᱚ, ᱠᱩᱲᱤᱫ ᱠᱚᱧ ᱛᱩᱧ ᱫᱟᱨᱟᱢ ᱠᱚᱣᱟ ᱟᱨ ᱛᱩᱭᱩ ᱠᱚᱠᱚ ᱦᱤᱡᱩᱜ ᱠᱷᱟᱱ ᱩᱱᱠᱩᱧ ᱛᱩᱧ ᱫᱟᱨᱟᱢ ᱠᱚᱣᱟ᱾ ᱟᱫᱚ ᱛᱤᱱᱤᱛ ᱫᱚᱢ ᱯᱟᱲᱦᱟᱜᱼᱟ? ᱡᱟᱹᱦᱤᱛ ᱰᱟᱹᱨᱤ ᱠᱚ ᱟᱹᱛᱤᱧᱟ, ᱩᱱᱤᱛᱤᱧ ᱯᱟᱲᱦᱟᱣ ᱵᱟᱲᱟ ᱜᱚᱫᱟ ᱟᱨ ᱰᱟᱹᱨᱤ ᱟᱹᱪᱩᱨ ᱠᱚ ᱡᱚᱦᱚᱜ ᱫᱚ ᱚᱱᱟ ᱠᱚᱧ ᱩᱭᱦᱟᱹᱨ ᱵᱟᱲᱟᱭᱟ᱾ ᱚᱠᱚᱭ ᱠᱟᱹᱢᱤ ᱫᱚ ᱚᱠᱟ ᱞᱮᱠᱟ? ᱢᱩᱡ ᱠᱟᱹᱢᱤ ᱫᱚ ᱠᱩᱨᱩᱢᱩᱴᱩ ᱟᱨ ᱩᱨᱩ ᱠᱟᱹᱢᱤ ᱫᱚ ᱟᱹᱴᱩᱯᱟᱹᱴᱩ᱾ ᱚᱠᱚᱭ ᱛᱩᱞᱩᱡ ᱠᱟᱹᱢᱤ ᱦᱚᱲ ᱚᱠᱟ ᱦᱚᱸ ᱵᱟᱭ ᱯᱩᱪᱩᱡᱟ? ᱢᱩᱸᱡ ᱟᱨ ᱩᱨᱩ ᱛᱩᱞᱩᱡ ᱠᱟᱹᱢᱤ ᱦᱚᱲ ᱚᱠᱟ ᱦᱚᱸ ᱵᱟᱭ ᱯᱩᱪᱩᱡᱟ᱾ ᱫᱟᱨᱮ ᱨᱮ ᱪᱤᱞᱤ ᱠᱚ ᱟᱵ ᱟᱠᱟᱱᱟ? ᱫᱟᱨᱮ ᱨᱮ ᱪᱮᱬᱮ ᱠᱚ ᱟᱵ ᱟᱠᱟᱱᱟ, ᱩᱱᱠᱩ ᱫᱚᱠᱚ ᱵᱮᱰᱨᱮᱡ ᱠᱟᱱᱟ᱾ ᱵᱮᱰᱨᱮᱡ ᱫᱚ ᱚᱠᱟ ᱞᱮᱠᱟ ᱠᱚ ᱨᱟᱜᱟ? ᱵᱮᱰᱨᱮᱡ ᱫᱚ ᱪᱮᱲᱮᱡ ᱪᱮᱲᱮᱡ ᱠᱚ ᱨᱟᱜᱟ᱾ ᱪᱤᱞᱤ ᱨᱟᱹᱥᱠᱟᱹ ᱜᱮᱠᱚ ᱧᱮᱞᱚᱜ ᱠᱟᱱᱟ? ᱵᱮᱰᱨᱮᱡ ᱨᱟᱹᱥᱠᱟᱹ ᱜᱮᱠᱚ ᱧᱮᱞᱚᱜ ᱠᱟᱱᱟ᱾ ᱨᱚᱴᱮ ᱪᱮᱫ ᱠᱷᱟᱹᱛᱤᱨ ᱦᱮᱞᱠᱚᱢᱚᱜ ᱮᱢ ᱢᱟᱱᱟᱭᱮ ᱠᱟᱱᱟ? ᱵᱤᱧ ᱠᱚᱦᱚᱸ ᱧᱮᱞ ᱫᱟᱨᱟᱢ ᱞᱟᱹᱜᱤᱫ ᱤᱧ ᱢᱮᱛᱟᱭ ᱠᱟᱱᱟ, ᱚᱱᱟ ᱠᱷᱟᱹᱛᱤᱨ ᱦᱮᱞᱠᱚᱢᱚᱜ ᱤᱧ ᱢᱟᱱᱟᱭᱮ ᱠᱟᱱᱟ᱾ ᱚᱞ ᱪᱮᱢᱮᱫ ᱯᱩᱛᱷᱤ ᱠᱷᱚᱱ ᱟᱨ ᱛᱤᱱᱟᱹᱝ ᱜᱟᱱ ᱠᱩᱠᱞᱤ ᱞᱟᱹᱱᱟᱹᱭ ᱞᱟᱹᱭᱟᱯᱮ ᱞᱟᱦᱟᱨᱮ ᱧᱮᱧᱮᱞᱤᱭᱟᱹ ᱯᱟᱹᱴᱷᱩᱣᱟᱹ ᱠᱚᱴᱷᱮᱱ ᱱᱚᱣᱟᱧ ᱱᱮᱦᱚᱨᱚᱜᱼᱟ, ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱜᱼᱟ, ᱟᱨᱦᱚᱸ ᱮᱴᱟᱜ ᱯᱟᱹᱴᱷᱩᱣᱟᱹ ᱠᱚᱴᱷᱮᱱ ᱱᱚᱣᱟ ᱥᱮᱪᱮᱫ ᱨᱮᱱᱟᱜ ᱠᱩᱠᱞᱤ ᱞᱟᱹᱱᱟᱹᱭ ᱥᱮᱴᱮᱨᱚᱜ ᱢᱟ, ᱚᱱᱟ ᱠᱷᱟᱹᱛᱤᱨ ᱥᱮᱭᱟᱨ ᱠᱟᱜ ᱛᱟᱵᱚᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱠᱟᱜ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱩᱱᱠᱩ ᱠᱚᱫᱚ ᱥᱟᱵᱥᱠᱨᱟᱭᱤᱵ ᱠᱟᱜ ᱛᱟᱵᱚᱱ ᱯᱮ᱾ ᱟᱯᱮ ᱠᱚᱣᱟᱜ ᱱᱤᱱᱟᱹᱝ ᱜᱚᱲᱚ ᱜᱮ ᱤᱧ ᱟᱨᱦᱚᱸ ᱵᱟᱹᱲᱛᱤ ᱠᱷᱚᱱ ᱵᱟᱹᱲᱛᱤ ᱵᱷᱤᱰᱤᱭᱳ ᱵᱮᱱᱟᱣ ᱨᱮ ᱜᱚᱲᱚᱭ ᱤᱢᱟᱹᱧᱟ᱾ ᱫᱮᱞᱟ ᱮᱱᱠᱷᱟᱱ ᱟᱨ ᱛᱤᱱᱟᱹᱝ ᱜᱟᱱ ᱥᱟᱨᱮᱡ ᱟᱠᱟᱱ ᱠᱩᱠᱞᱤ ᱞᱟᱹᱱᱟᱹᱭ ᱵᱚ ᱧᱮᱞ ᱠᱟᱜᱼᱟ᱾ ᱟᱯᱮ ᱫᱚ ᱚᱠᱟ ᱨᱮᱯᱮ ᱛᱟᱦᱮᱱᱟ? ᱟᱞᱮ ᱫᱚ ᱢᱟᱨᱟᱝ ᱚᱲᱟᱜ ᱨᱮᱞᱮ ᱛᱟᱦᱮᱱᱟ᱾ ᱰᱟᱹᱨᱤ ᱫᱚ ᱚᱠᱟ ᱨᱮᱠᱚ ᱛᱟᱦᱮᱱᱟ? ᱰᱟᱹᱨᱤ ᱫᱚ ᱜᱚᱲᱟ ᱨᱮᱠᱚ ᱛᱟᱦᱮᱱᱟ᱾ ᱢᱮᱨᱚᱢ ᱠᱚ ᱵᱟᱹᱱᱩᱜ ᱠᱚ ᱡᱚᱦᱚᱜ ᱫᱚ ᱟᱢ ᱪᱮᱫ ᱮᱢ ᱪᱤᱠᱟᱹᱭᱟ? ᱢᱮᱨᱚᱢ ᱠᱚ ᱵᱟᱹᱱᱩᱜ ᱠᱚ ᱡᱚᱦᱚᱜ ᱫᱚ ᱤᱧ ᱯᱚᱛᱚᱵ ᱠᱚᱧ ᱯᱟᱲᱦᱟᱣᱟ ᱟᱨᱤᱧ ᱚᱞᱚᱜᱼᱟ᱾ ᱦᱚᱲᱢᱚ ᱨᱮ ᱪᱮᱫ ᱠᱚ ᱪᱮᱨᱮᱫ ᱵᱟᱲᱟᱭ ᱠᱟᱱᱟ? ᱨᱮᱸᱜᱮᱡ ᱛᱮᱛᱟᱝ, ᱨᱩᱣᱟᱹ ᱦᱟᱹᱥᱩ ᱦᱚᱲᱢᱚ ᱠᱚᱨᱮ ᱡᱮᱨᱮᱫ ᱵᱟᱲᱟᱭ ᱠᱟᱱᱟ᱾ ᱚᱠᱚᱭᱮ ᱚᱴᱟᱝ ᱠᱮᱭᱟ ᱨᱮᱸᱜᱮᱡ ᱛᱮᱛᱟᱝ ᱨᱩᱣᱟᱹ ᱦᱟᱹᱥᱩ ᱠᱚ? ᱡᱟᱦᱟᱸᱭ ᱦᱚᱲᱮ ᱥᱮᱭᱟᱱ ᱠᱚᱜᱼᱟ, ᱩᱱᱤ ᱚᱱᱟ ᱠᱚᱭ ᱚᱴᱟᱝ ᱠᱮᱭᱟ᱾ ᱪᱮᱫ ᱨᱮ ᱛᱚᱣᱟ ᱢᱮᱱᱟᱜᱼᱟ? ᱞᱟᱹᱱᱟᱹᱭ ᱫᱚ ᱦᱩᱭᱩᱜ ᱠᱟᱱᱟ, ᱦᱩᱲᱩ ᱨᱮ ᱛᱚᱣᱟ ᱢᱮᱱᱟᱜᱼᱟ᱾ ᱟᱢ ᱟᱭᱳ ᱪᱮᱫᱟᱜ ᱮᱢ ᱜᱚᱰ ᱟᱭᱟ? ᱤᱧ ᱟᱭᱳ ᱟᱹᱰᱤ ᱥᱤᱵᱤᱞᱮ ᱫᱟᱠᱟᱭᱟ, ᱚᱱᱟᱛᱤᱧ ᱜᱚᱰ ᱟᱭᱟ᱾ ᱟᱢ ᱟᱭᱳ ᱚᱠᱟ ᱞᱮᱠᱟᱭ ᱜᱚᱝ ᱢᱮᱭᱟ? ᱤᱧ ᱟᱭᱳᱭ ᱜᱚᱝ ᱜᱚᱫᱤᱧᱟ ᱦᱩᱭ ᱫᱩᱞᱟᱹᱲ᱾ ᱛᱩᱭᱩ ᱪᱮᱫᱟᱜ ᱮᱢ ᱞᱟᱜᱟᱭᱮ ᱠᱟᱱᱟ? ᱛᱩᱭᱩ ᱫᱚ ᱟᱹᱰᱤ ᱠᱚ ᱥᱮᱭᱟᱱᱟ, ᱥᱤᱢ ᱠᱚ ᱮᱲᱮᱭᱟ, ᱚᱱᱟᱛᱤᱧ ᱞᱟᱜᱟᱭᱮ ᱠᱟᱱᱟ᱾ ᱪᱮᱫ ᱛᱮᱢ ᱩᱢᱩᱞᱚᱜᱼᱟ? ᱪᱟᱛᱚᱢ ᱛᱤᱧ ᱩᱢᱩᱞᱚᱜᱼᱟ᱾ ᱪᱮᱫ ᱛᱮᱢ ᱢᱟᱜ ᱵᱟᱲᱟᱭᱟ? ᱴᱮᱸᱜᱚᱡ ᱛᱤᱧ ᱢᱟᱜ ᱵᱟᱲᱟᱭᱟ᱾ ᱟᱢ ᱵᱟᱵᱟ ᱪᱮᱫ ᱠᱚᱭ ᱠᱤᱨᱤᱧᱟᱢᱟ? ᱤᱧ ᱵᱟᱵᱟ ᱪᱟᱛᱚᱢ ᱠᱚ, ᱴᱮᱸᱜᱚᱡ ᱠᱚ, ᱫᱚᱛᱚ ᱠᱚ, ᱯᱚᱛᱚᱵ ᱠᱚᱭ ᱠᱤᱨᱤᱧᱟᱹᱧᱟ᱾ ᱦᱟᱸᱰᱮ ᱱᱟᱰᱮ ᱪᱮᱫ ᱢᱮᱱᱟᱜᱼᱟ? ᱦᱟᱸᱰᱮ ᱱᱟᱰᱮ ᱠᱷᱚᱪᱟ ᱢᱮᱱᱟᱜᱼᱟ᱾ ᱰᱷᱤᱝᱠᱤ ᱫᱚ ᱪᱮᱫ ᱨᱮᱱᱟᱜ ᱠᱟᱱᱟ? ᱰᱷᱤᱝᱠᱤ ᱫᱚ ᱠᱟᱴ ᱨᱮᱱᱟᱜ ᱠᱟᱱᱟ᱾ ᱰᱷᱤᱝᱠᱤ ᱫᱚ ᱚᱠᱟ ᱞᱮᱠᱟ ᱥᱟᱰᱮᱭᱟ? ᱰᱷᱤᱝᱠᱤ ᱫᱚ ᱫᱷᱟᱢᱯᱟᱲ ᱜᱚᱫ ᱫᱷᱟᱢᱯᱟᱲ ᱜᱚᱫ ᱥᱟᱰᱮᱭᱟ᱾ ᱦᱩᱲᱩ ᱥᱮᱴᱮᱡ ᱠᱟᱛᱮ, ᱦᱮᱲᱮ ᱦᱩᱨᱩᱲ ᱠᱟᱛᱮ ᱚᱠᱟ ᱞᱮᱠᱟ ᱪᱟᱣᱞᱮᱜᱼᱟ? ᱦᱩᱲᱩ ᱥᱮᱴᱮᱡ ᱠᱟᱛᱮ, ᱦᱮᱲᱮ ᱦᱩᱨᱩᱲ ᱠᱟᱛᱮ ᱡᱷᱟᱠ ᱡᱷᱟᱠ ᱪᱟᱣᱞᱮᱜᱼᱟ᱾ ᱰᱷᱤᱝᱠᱤ ᱫᱚ ᱚᱠᱟ ᱨᱮᱠᱚ ᱞᱮᱵᱮᱫᱟ? ᱰᱷᱤᱝᱠᱤ ᱫᱚ ᱪᱩᱯᱤ ᱨᱮᱠᱚ ᱞᱮᱵᱮᱫᱟ᱾ ᱰᱷᱤᱝᱠᱤ ᱨᱮ ᱪᱮᱫ ᱠᱚ ᱦᱩᱲᱩᱝᱟ? ᱰᱷᱤᱝᱠᱤ ᱨᱮ ᱦᱩᱲᱩ ᱠᱚ ᱦᱩᱲᱩᱝᱟ᱾ ᱚᱠᱚᱭᱮ ᱞᱮᱵᱷᱲᱟ ᱜᱮᱭᱟ? ᱡᱚᱜᱚ ᱫᱚᱭ ᱞᱮᱵᱷᱲᱟ ᱜᱮᱭᱟ᱾ ᱪᱟᱨᱠᱷᱟ ᱚᱠᱚᱭ ᱛᱟᱠᱚᱭᱟ? ᱜᱚᱲᱚᱢ ᱵᱩᱰᱷᱤ ᱪᱟᱨᱠᱷᱟᱭ ᱛᱟᱠᱚᱭᱟ᱾ ᱟᱵᱚ ᱫᱚ ᱪᱮᱫ ᱛᱮᱵᱚ ᱯᱟᱞᱟᱴᱚᱜᱼᱟ? ᱟᱵᱚ ᱫᱚ ᱞᱩᱜᱽᱲᱤ ᱛᱮᱵᱚ ᱯᱟᱞᱟᱴᱚᱜᱼᱟ᱾ ᱠᱟᱥᱠᱚᱢ ᱡᱚ ᱨᱮ ᱪᱮᱫ ᱢᱮᱱᱟᱜᱼᱟ? ᱠᱟᱥᱠᱚᱢ ᱡᱚ ᱨᱮ ᱛᱩᱞᱟᱹᱢ ᱢᱮᱱᱟᱜᱼᱟ᱾ ᱚᱠᱚᱭᱮ ᱫᱟᱠᱟᱭᱮᱫ ᱠᱟᱱᱟ? ᱦᱟᱛᱚᱢᱮ ᱫᱟᱠᱟᱭᱮᱫ ᱠᱟᱱᱟ᱾ ᱦᱟᱛᱚᱢ ᱪᱮᱫ ᱮ ᱜᱷᱟᱱᱴᱟᱭᱮᱫ ᱠᱟᱱᱟ? ᱫᱟᱜ ᱨᱮ ᱪᱟᱣᱞᱮ ᱠᱷᱟᱫᱽᱞᱮ ᱟᱠᱟᱫᱼᱟ, ᱚᱱᱟ ᱠᱚ ᱦᱟᱛᱚᱢ ᱫᱚᱭ ᱜᱷᱟᱱᱴᱟᱭᱮᱫ ᱠᱟᱱᱟ᱾ ᱪᱮᱫ ᱦᱮᱰᱮᱡᱚᱜ ᱠᱟᱱᱟ? ᱫᱟᱜ ᱟᱨ ᱪᱟᱣᱞᱮ ᱦᱮᱰᱮᱡᱚᱜ ᱠᱟᱱᱟ᱾ ᱥᱤᱢ ᱠᱚᱪᱟᱨᱮ ᱪᱤᱞᱤ ᱵᱚᱞᱚ ᱞᱮᱱᱟ? ᱵᱟᱺᱰᱤ ᱛᱩᱭᱩᱭ ᱵᱚᱞᱚ ᱞᱮᱱᱟ ᱥᱤᱢ ᱠᱚᱪᱟᱨᱮ᱾ ᱥᱤᱢ ᱥᱟᱺᱰᱤ ᱪᱮᱫᱟᱜ ᱮ ᱠᱩᱲᱠᱩᱪᱩᱫ ᱠᱮᱜᱼᱟ? ᱵᱟᱺᱰᱤ ᱛᱩᱭᱩᱭ ᱯᱷᱟᱸᱫᱟ ᱚᱪᱚᱭᱮᱱᱟ᱾ ᱛᱟᱭᱚᱢ ᱵᱟᱺᱰᱤ ᱛᱩᱭᱩᱭ ᱧᱤᱨ ᱛᱟᱵ ᱮᱱᱟ ᱞᱚᱭᱚᱝ ᱴᱟᱺᱰᱤ ᱛᱮ᱾ ᱚᱱᱟ ᱮᱫᱽᱨᱮ ᱛᱮ ᱥᱤᱢ ᱥᱟᱺᱰᱤ ᱫᱚᱭ ᱠᱩᱲᱠᱩᱪᱩᱫ ᱠᱮᱜᱼᱟ᱾ ᱚᱠᱚᱭ ᱥᱤᱭᱳᱜ ᱮ ᱥᱮᱱᱚᱜ ᱠᱟᱱᱟ? ᱠᱟᱹᱨᱩ ᱥᱤᱭᱳᱜ ᱮ ᱥᱮᱱᱚᱜ ᱠᱟᱱᱟ᱾ ᱠᱟᱹᱨᱩ ᱪᱮᱫ ᱮ ᱜᱚᱜ ᱟᱠᱟᱫᱼᱟ? ᱠᱟᱹᱨᱩ ᱱᱟᱦᱮᱞ ᱮ ᱜᱚᱜ ᱟᱠᱟᱫᱼᱟ᱾ ᱪᱮᱫ ᱛᱮ ᱤᱥᱤ ᱯᱟᱹᱥᱤᱭᱟ? ᱟᱨᱟᱬ ᱨᱮ ᱢᱮᱱᱟᱜ ᱱᱟᱜᱽᱞᱮ ᱛᱮ ᱤᱥᱤ ᱯᱟᱹᱥᱤᱭᱟ᱾ ᱚᱠᱚᱭ ᱥᱤᱭᱳᱜ ᱮ ᱥᱮᱱᱚᱜ ᱠᱟᱱᱟ? ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ, ᱠᱟᱹᱨᱩ ᱥᱤᱭᱳᱜ ᱮ ᱥᱮᱱᱚᱜ ᱠᱟᱱᱟ᱾ ᱠᱟᱹᱨᱩ ᱪᱮᱫ ᱮ ᱜᱚᱜ ᱟᱠᱟᱫᱼᱟ᱾ ᱠᱟᱹᱨᱩ ᱫᱚ ᱱᱟᱦᱮᱞ ᱮ ᱜᱚᱜ ᱟᱠᱟᱫᱼᱟ᱾ ᱪᱮᱫ ᱛᱮ ᱤᱥᱤᱭ ᱯᱟᱹᱥᱤᱭᱟ? ᱟᱨᱟᱲ ᱨᱮ ᱢᱮᱱᱟᱜ ᱱᱟᱜᱽᱞᱮ ᱛᱮ ᱤᱥᱤᱭ ᱯᱟᱹᱥᱤᱭᱟ᱾ ᱧᱟᱢᱤᱡ ᱤᱪᱟᱹᱜ ᱪᱮᱫᱟᱜ ᱵᱟᱢ ᱡᱚᱡᱚᱢᱟ? ᱤᱧ ᱧᱟᱢᱤᱡ ᱤᱪᱟᱹᱜ ᱫᱚᱭ ᱜᱚᱡ ᱥᱮᱭᱟ ᱜᱮᱭᱟ, ᱚᱱᱟᱛᱮ ᱵᱟᱹᱧ ᱡᱚᱡᱚᱢᱟ, ᱞᱟᱡ ᱠᱚ ᱟᱹᱰᱤ ᱦᱟᱹᱥᱩᱣᱟ᱾ ᱟᱯᱮ ᱟᱹᱛᱩ ᱚᱠᱟᱨᱮ ᱢᱮᱱᱟᱜᱼᱟ? ᱟᱞᱮ ᱟᱹᱛᱩ ᱫᱚ ᱫᱤᱲᱦᱟᱹ ᱪᱮᱛᱟᱱ ᱨᱮ ᱢᱮᱱᱟᱜᱼᱟ᱾ ᱠᱩᱞᱦᱤ ᱢᱩᱪᱟᱹᱫ ᱨᱮ ᱪᱮᱫ ᱢᱮᱱᱟᱜᱼᱟ? ᱠᱩᱞᱦᱤ ᱢᱩᱪᱟᱹᱫ ᱨᱮ ᱤᱥᱠᱩᱞ ᱢᱮᱱᱟᱜᱼᱟ᱾ ᱜᱟᱰᱟ ᱟᱲᱮ ᱨᱮ ᱪᱮᱫ ᱢᱮᱱᱟᱜᱼᱟ? ᱜᱟᱰᱟ ᱟᱲᱮ ᱨᱮ ᱵᱤᱨ ᱢᱮᱱᱟᱜᱼᱟ᱾ ᱵᱤᱨ ᱨᱮᱫᱚ ᱪᱮᱫ ᱠᱚᱯᱮ ᱪᱤᱠᱟᱹᱭᱟ? ᱥᱟᱠᱟᱢ ᱠᱚᱞᱮ ᱦᱮᱡᱟ ᱟᱨ ᱪᱮᱬᱮ ᱠᱚᱞᱮ ᱥᱟᱸᱜᱷᱟᱨᱮᱫ ᱠᱚᱣᱟ᱾ ᱫᱟᱜ ᱫᱚ ᱚᱠᱟ ᱨᱮᱯᱮ ᱞᱩᱭᱟ? ᱵᱟᱹᱫᱽ ᱯᱟᱨᱚᱢ ᱨᱮ ᱜᱟᱰᱟ ᱢᱮᱱᱟᱜᱼᱟ, ᱚᱸᱰᱮ ᱜᱮ ᱫᱟᱜ ᱞᱮ ᱞᱩᱭᱟ ᱟᱨ ᱦᱟᱹᱠᱩ ᱠᱚ ᱥᱟᱵ ᱥᱟᱶᱛᱮ ᱞᱮ ᱩᱢᱩᱜᱼᱟ᱾ ᱦᱟᱱᱮ ᱧᱮᱞᱚᱜ ᱠᱟᱱ ᱪᱮᱫ ᱧᱮᱞᱚᱜ ᱠᱟᱱᱟ? ᱦᱟᱱᱮ ᱵᱩᱨᱩ ᱟᱨ ᱥᱮᱨᱢᱟ ᱧᱮᱞᱚᱜ ᱠᱟᱱᱟ᱾ ᱚᱠᱟ ᱞᱮᱠᱟ ᱧᱮᱞᱚᱜ ᱠᱟᱱᱟ? ᱵᱩᱨᱩ ᱫᱚ ᱦᱮᱸᱫᱮ ᱜᱮ ᱟᱨ ᱥᱮᱨᱢᱟ ᱫᱚ ᱞᱤᱞ ᱜᱮ ᱧᱮᱞᱚᱜ ᱠᱟᱱᱟ᱾ ᱵᱩᱨᱩ ᱨᱮ ᱪᱤᱞᱤ ᱠᱚᱠᱚ ᱛᱟᱦᱮᱱᱟ? ᱵᱩᱨᱩ ᱨᱮᱫᱚ ᱫᱟᱨᱮ ᱠᱚ, ᱫᱷᱤᱨᱤ ᱠᱚ ᱛᱟᱦᱮᱱᱟ ᱟᱨ ᱠᱩᱞ ᱵᱟᱱᱟ ᱠᱚ ᱟᱨ ᱦᱟᱹᱛᱤ ᱠᱚ ᱢᱮᱱᱟᱜ ᱠᱚᱣᱟ᱾ ᱥᱮᱨᱢᱟ ᱨᱮᱫᱚ ᱪᱤᱞᱤ ᱠᱚ ᱢᱮᱱᱟᱜ ᱠᱚᱣᱟ? ᱥᱮᱨᱢᱟ ᱨᱮᱫᱚ ᱤᱯᱤᱞ ᱮᱸᱜᱮᱞ, ᱪᱟᱸᱫᱚ, ᱥᱤᱧ ᱵᱚᱸᱜᱟ ᱮᱢᱟᱱ ᱠᱚ ᱢᱮᱱᱟᱜ ᱠᱚᱣᱟ ᱟᱨ ᱦᱚᱭ ᱨᱤᱢᱤᱞ ᱠᱚ ᱢᱮᱱᱟᱜᱼᱟ᱾ ᱚᱞ ᱪᱮᱢᱮᱫ ᱯᱚᱛᱚᱵ ᱫᱚ ᱚᱠᱚᱭᱮ ᱚᱞ ᱟᱠᱟᱫᱼᱟ? ᱚᱞ ᱪᱮᱢᱮᱫ ᱯᱚᱛᱚᱵ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱢᱟ ᱮᱱᱠᱷᱟᱱ ᱚᱞ ᱪᱮᱢᱮᱫ ᱯᱩᱛᱷᱤ ᱨᱮᱱᱟᱜ ᱡᱟᱦᱟᱸ ᱜᱮ ᱠᱩᱠᱞᱤ ᱞᱟᱹᱱᱟᱹᱭ ᱛᱟᱦᱮᱸ ᱠᱟᱱᱟ, ᱚᱱᱟ ᱫᱚ ᱛᱮᱦᱮᱧ ᱱᱚᱰᱮᱧ ᱞᱟᱹᱭ ᱪᱟᱵᱟᱣᱟᱫ ᱵᱚᱱᱟ᱾ ᱱᱤᱭᱟᱹ ᱛᱟᱭᱚᱢ ᱯᱟᱹᱨᱥᱤ ᱯᱚᱦᱟ ᱯᱩᱛᱷᱤ ᱨᱮ ᱟᱨᱦᱚᱸ ᱡᱟᱦᱟᱸ ᱜᱮ ᱠᱩᱠᱞᱤ ᱞᱟᱹᱱᱟᱹᱭ ᱠᱚ ᱢᱮᱱᱟᱜᱼᱟ, ᱚᱱᱟᱧ ᱟᱹᱜᱩᱣᱟᱵᱚᱱᱟ᱾ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾